ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ, ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ ᱟᱨ ᱫᱩᱞᱟᱹᱲ ᱯᱮᱨᱮᱡ ᱦᱩᱵᱩᱢ ᱡᱚᱦᱟᱨ ᱤᱧ ᱮᱢᱟ ᱯᱮ ᱠᱟᱱᱟ ᱡᱚᱛᱚ ᱠᱚᱜᱮ ᱡᱤᱥᱩ ᱢᱟᱨᱟᱝ᱾ ᱛᱮᱦᱮᱧ ᱫᱚᱧ ᱥᱚᱦᱚᱨ ᱥᱮᱴᱮᱨ ᱟᱠᱟᱱ ᱛᱟᱵᱚᱱᱟ ᱡᱮᱨᱮᱢᱤᱭᱟ ᱱᱟᱵᱤ ᱨᱮᱭᱟᱜ ᱤᱛᱤᱦᱟᱥ, ᱩᱱᱤᱭᱟᱜ ᱡᱤᱭᱚᱱ ᱪᱤᱨ, ᱩᱱᱤᱭᱟᱜ ᱱᱟᱜᱟᱢ ᱜᱮ ᱱᱚᱣᱟ ᱵᱷᱤᱰᱤᱭᱳ ᱠᱷᱚᱱ ᱵᱚᱱ ᱵᱟᱰᱟᱭ ᱞᱟᱹᱜᱤᱫ ᱛᱮ ᱥᱮᱧ ᱟᱹᱜᱩ ᱠᱟᱣᱟᱫ ᱵᱚᱱᱟ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱵᱟᱭᱵᱮᱞ ᱯᱚᱱᱰᱤᱛ ᱠᱚ, ᱱᱟᱵᱤ ᱠᱚ, ᱱᱟᱜᱟᱢᱤᱭᱟᱹ ᱠᱚ, ᱚᱞᱚᱜ ᱠᱚ, ᱚᱠᱚᱭ ᱠᱚ ᱚᱞ ᱫᱚᱦᱚ ᱦᱚᱴᱚ ᱟᱠᱟᱫ, ᱚᱱᱟ ᱠᱷᱚᱱ ᱜᱮ ᱦᱟᱞᱟᱝ ᱜᱟᱞᱟᱝ ᱠᱟᱛᱮ, ᱵᱤᱪᱷᱲᱤ ᱵᱤᱪᱷᱱᱟᱹᱣ ᱠᱟᱛᱮ, ᱥᱟᱞᱟ ᱜᱚᱴᱟ ᱠᱟᱛᱮ ᱜᱮ ᱤᱲᱛᱮᱫ ᱠᱩᱲᱛᱮᱫ ᱚᱲᱮ ᱚᱲᱯᱟ ᱱᱚᱣᱟ ᱵᱷᱤᱰᱤᱭᱳ ᱨᱮᱵᱚᱱ ᱧᱮᱞᱮᱫ ᱠᱟᱱᱟ ᱥᱮᱵᱚᱱ ᱟᱸᱡᱚᱢᱮᱫ ᱠᱟᱱᱟ᱾ ᱚᱱᱟ ᱤᱭᱟᱹᱛᱮ ᱫᱮᱞᱟ ᱟᱵᱚᱱ ᱧᱮᱞ ᱥᱟᱸᱜᱮ ᱥᱮᱵᱚᱱ ᱟᱸᱡᱚᱢ ᱥᱟᱸᱜᱮᱭᱟ᱾ ᱢᱮᱛᱟᱜ ᱢᱮ ᱱᱚᱢᱵᱚᱨ 1, 627 ᱠᱷᱚᱱ 585 BC ᱨᱮ ᱛᱟᱦᱮᱸ ᱠᱟᱱᱟ᱾ ᱱᱚᱢᱵᱚᱨ 2, ᱡᱮᱨᱮᱢᱤᱭᱟ ᱨᱮᱭᱟᱜ ᱢᱟᱱᱮ ᱫᱚ ᱡᱤᱦᱳᱣᱟ ᱜᱮ ᱵᱟᱸᱫᱷᱟᱣᱤᱡ ᱭᱟ ᱴᱟᱨᱦᱟᱣᱤᱡ ᱭᱟ ᱵᱟᱦᱟᱞᱤᱡ᱾ ᱱᱚᱢᱵᱚᱨ 3, ᱦᱤᱞᱤᱠᱤᱭᱟ ᱦᱚᱯᱚᱱᱮ ᱛᱟᱦᱮᱸ ᱠᱟᱱᱟ᱾ ᱱᱚᱢᱵᱚᱨ 4, ᱵᱮᱱᱡᱟᱢᱤᱱ ᱫᱤᱥᱚᱢ ᱨᱮᱭᱟᱜ ᱟᱱᱟᱛᱷᱚᱛ ᱟᱛᱳ ᱨᱮᱱᱮ ᱛᱟᱦᱮᱸ ᱠᱟᱱᱟ᱾ ᱱᱚᱢᱵᱚᱨ 5, ᱡᱮᱨᱩᱥᱟᱞᱮᱢ ᱠᱷᱚᱱ 3.5 ᱢᱟᱭᱤᱞ ᱥᱟᱺᱜᱤᱧ ᱚᱱᱟ ᱟᱛᱳ ᱫᱚ ᱛᱟᱦᱮᱸ ᱠᱟᱱᱟ᱾ ᱱᱚᱢᱵᱚᱨ 6, ᱱᱟᱭᱠᱮ ᱜᱷᱟᱨᱚᱸᱡᱽ ᱨᱮᱱᱮ ᱛᱟᱦᱮᱸ ᱠᱟᱱᱟ ᱟᱨ ᱟᱡ ᱦᱚᱸ ᱱᱟᱭᱠᱮᱭ ᱛᱟᱦᱮᱸ ᱠᱟᱱᱟ᱾ ᱱᱚᱢᱵᱚᱨ 7, ᱡᱮᱨᱮᱢᱤᱭᱟ ᱫᱚ ᱯᱩᱠᱷᱨᱤ ᱨᱮ ᱟᱹᱣᱨᱤ ᱜᱟᱲᱦᱟᱜ ᱞᱟᱦᱟ ᱨᱮᱜᱮ ᱯᱨᱚᱵᱷᱩ ᱫᱚᱭ ᱵᱟᱪᱷᱟᱣ ᱟᱠᱟᱫᱮ ᱛᱟᱦᱮᱸ ᱠᱟᱱᱟ᱾ ᱱᱚᱢᱵᱚᱨ 8, 20 ᱵᱚᱪᱷᱚᱨ ᱩᱢᱮᱨ ᱨᱮ ᱰᱟᱠᱟᱣ ᱦᱚᱪᱚᱭᱮᱱᱟ ᱯᱨᱚᱵᱷᱩᱣᱟᱜ ᱠᱟᱹᱢᱤ ᱞᱟᱹᱜᱤᱫ ᱛᱮ᱾ ᱱᱚᱢᱵᱚᱨ 9, ᱵᱟᱹᱦᱩ ᱡᱚᱝᱟᱜ ᱫᱚᱭ ᱵᱟᱨᱚᱱ ᱦᱚᱪᱚᱭᱮᱱᱟ, ᱥᱟᱹᱞᱟᱹ ᱦᱟᱹᱴᱤᱧ ᱨᱮᱭᱟᱜ ᱯᱟᱹᱦᱤᱞ ᱠᱟᱹᱞᱤ ᱵᱚᱱ ᱯᱟᱲᱦᱟᱣᱮᱫ ᱠᱟᱱ ᱞᱮᱠᱟᱛᱮ᱾ ᱱᱚᱢᱵᱚᱨ 10, ᱟᱱᱟᱛᱷᱚᱛ ᱟᱛᱳ ᱨᱮ ᱛᱟᱦᱮᱸ ᱠᱟᱛᱮ ᱜᱮ ᱯᱨᱚᱪᱟᱨᱮᱫ ᱠᱟᱱ ᱛᱟᱦᱮᱸ ᱠᱟᱱᱟ᱾ ᱱᱚᱢᱵᱚᱨ 11, ᱛᱟᱭᱚᱢ ᱛᱮᱫᱚ ᱡᱮᱨᱩᱥᱟᱞᱮᱢ ᱛᱮ ᱩᱪᱟᱹᱲ ᱦᱚᱪᱚᱭᱮᱱᱟ᱾ ᱱᱚᱢᱵᱚᱨ 12, ᱡᱮᱨᱩᱥᱟᱞᱮᱢ ᱟᱹᱣᱨᱤ ᱫᱷᱟᱝ ᱫᱷᱟᱥᱟᱨᱚᱜ ᱦᱟᱹᱵᱤᱡ ᱮ ᱱᱟᱹᱵᱤᱜ ᱠᱟᱱ ᱛᱟᱦᱮᱸ ᱠᱟᱱᱟ᱾ ᱱᱚᱢᱵᱚᱨ 13, ᱠᱟᱞᱫᱤ ᱠᱚᱣᱟᱜ ᱵᱚᱛᱚᱨ ᱛᱮ ᱡᱤᱦᱩᱫᱤ ᱠᱚᱫᱚ ᱢᱤᱥᱚᱨ ᱫᱤᱥᱚᱢ ᱛᱮᱠᱚ ᱫᱟᱹᱲᱮᱫ ᱠᱟᱱ ᱛᱟᱦᱮᱸ ᱠᱟᱱ ᱚᱠᱛᱚ ᱨᱮ ᱡᱮᱨᱮᱢᱤᱭᱟ ᱦᱚᱸᱠᱚ ᱥᱚᱸᱜᱮ ᱛᱚᱨᱟ ᱠᱮᱫᱮᱭᱟ, ᱡᱷᱩᱴᱤᱭᱟᱹᱣ ᱛᱚᱨᱟ ᱠᱮᱫᱮᱭᱟ᱾ ᱱᱚᱢᱵᱚᱨ 14, ᱢᱤᱥᱚᱨ ᱫᱤᱥᱚᱢ ᱨᱮ ᱯᱨᱚᱪᱟᱨᱮᱫ ᱠᱟᱱ ᱛᱟᱦᱮᱸ ᱠᱟᱱ ᱟᱨᱮ ᱱᱟᱹᱵᱤᱜ ᱠᱟᱱ ᱛᱟᱦᱮᱸ ᱠᱟᱱᱟ᱾ ᱱᱚᱢᱵᱚᱨ 15, ᱛᱟᱯᱟᱱᱮᱥ ᱨᱮᱠᱚ ᱛᱤᱧ ᱜᱚᱡ ᱠᱮᱫᱮᱭᱟ᱾ ᱱᱚᱢᱵᱚᱨ 16, ᱡᱤᱦᱩᱫᱤ ᱠᱚ ᱡᱤᱦᱩᱫᱟ ᱡᱮᱨᱩᱥᱟᱞᱮᱢ ᱵᱤᱨᱩᱫᱷ ᱨᱮ ᱥᱮ ᱩᱯᱚᱨ ᱛᱮ ᱱᱟᱹᱵᱤᱭᱮᱫ ᱠᱟᱱ ᱥᱮ ᱯᱨᱚᱪᱟᱨᱮᱫ ᱠᱟᱱ ᱛᱟᱦᱮᱸ ᱠᱟᱱᱟ᱾ ᱱᱚᱢᱵᱚᱨ 17, ᱡᱳᱦᱤᱥᱤᱭᱟ, ᱡᱳᱦᱳᱟᱥ, ᱡᱤᱦᱤᱠᱤᱢ, ᱥᱤᱫᱤᱠᱤ ᱨᱟᱡᱽ ᱵᱤᱫᱟᱹᱞ ᱨᱮ ᱱᱟᱹᱵᱤᱭᱮᱫ ᱠᱟᱱ ᱛᱟᱦᱮᱸ ᱠᱟᱱᱟ᱾ ᱱᱚᱢᱵᱚᱨ 18, ᱡᱳᱥᱤᱭᱟ ᱵᱤᱫᱟᱹᱞ ᱨᱮᱜᱮ ᱥᱩᱞᱩᱠ ᱛᱮᱫᱚᱭ ᱱᱟᱹᱵᱤ ᱫᱟᱲᱮᱭᱟᱫᱟ᱾ ᱱᱚᱢᱵᱚᱨ 19, ᱪᱟᱞᱚᱱ ᱠᱷᱚᱱ ᱞᱟᱦᱟ ᱨᱮ ᱱᱟᱹᱵᱤᱭᱮᱫ ᱠᱟᱱ ᱛᱟᱦᱮᱸ ᱠᱟᱱᱟ᱾ ᱱᱚᱢᱵᱚᱨ 20, ᱫᱟᱹᱠᱷᱤᱱ ᱨᱮᱭᱟᱜ ᱨᱟᱡᱚᱥᱴᱤ ᱨᱮ, ᱢᱮᱛᱟᱜ ᱢᱮ ᱡᱤᱦᱩᱫᱤ ᱯᱨᱟᱱᱛ ᱨᱮ ᱱᱟᱹᱵᱤᱭᱮᱫ ᱠᱟᱱ ᱛᱟᱦᱮᱸ ᱠᱟᱱᱟ᱾ ᱡᱟᱭᱦᱳᱠ, ᱱᱚᱣᱟ ᱵᱷᱤᱰᱤᱭᱳ ᱮᱛᱚᱦᱚᱵ ᱢᱩᱪᱟᱹᱫ ᱯᱮ ᱧᱮᱞ ᱠᱮᱫ ᱛᱮ ᱟᱹᱰᱤ ᱟᱹᱰᱤ ᱥᱟᱨᱦᱟᱣ᱾ ᱟᱫᱚ ᱟᱯᱮ ᱴᱷᱮᱱ ᱦᱚᱸ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱜᱷᱟᱱᱴᱤ ᱵᱟᱴᱚᱱ ᱡᱚᱴᱮᱫ ᱛᱟᱵᱚᱱ ᱯᱮ, ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ ᱪᱮᱫ ᱞᱮᱠᱟᱱᱟᱜ ᱵᱷᱤᱰᱤᱭᱳ ᱧᱮᱞ ᱠᱟᱛᱮ ᱟᱹᱭᱠᱟᱹᱣ ᱮᱱᱟ᱾ ᱫᱟᱨᱟᱭ ᱠᱟᱱ ᱵᱷᱤᱰᱤᱭᱳ ᱨᱮ ᱧᱮᱞ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱭᱢᱟ ᱟᱭᱢᱟ ᱥᱟᱨᱦᱟᱣ ᱡᱚᱛᱚ ᱠᱚᱜᱮ᱾